ᱯᱩᱨᱵᱚ ᱱᱟᱠᱷᱟ ᱨᱮ ᱢᱮᱱᱟᱜ ᱯᱚᱪᱷᱤᱢ ᱵᱟᱝᱞᱟ ᱨᱟᱡᱽᱡᱚ ᱡᱚᱛᱚ ᱠᱷᱚᱱ ᱡᱟᱹᱥᱛᱤ ᱱᱳᱵᱮᱞ ᱯᱩᱨᱚᱥᱠᱟᱨ ᱧᱟᱢ ᱟᱠᱟᱱ ᱨᱟᱡᱽᱡᱚ ᱠᱟᱱᱟ᱾ ᱩᱛᱛᱚᱨ ᱨᱮ ᱦᱤᱢᱟᱞᱚᱭ ᱠᱷᱚᱱ ᱫᱚᱠᱠᱷᱤᱱ ᱨᱮ ᱵᱚᱝᱜᱳᱯᱚᱥᱟᱜᱚᱨ ᱯᱚᱨᱡᱚᱱᱛᱚ ᱱᱚᱣᱟ ᱨᱟᱡᱽᱡᱚ ᱢᱮᱱᱟᱜᱼᱟ᱾ 26ᱥᱮ ᱡᱟᱱᱩᱣᱟᱨᱤ 1950 ᱥᱟᱞ ᱨᱮ ᱱᱚᱣᱟ ᱨᱟᱡᱽᱡᱚ ᱫᱚ ᱥᱛᱷᱟᱯᱚᱱ ᱠᱟᱱᱟ᱾ ᱨᱟᱡᱽᱜᱟᱲ ᱵᱟ ᱢᱟᱨᱟᱝ ᱱᱚᱜᱚᱨ ᱫᱚ ᱦᱩᱭᱩᱜ ᱠᱟᱱᱟ ᱠᱳᱞᱠᱟᱛᱟ᱾ ᱟᱭᱚᱛᱚᱱ ᱫᱚ ᱦᱩᱭᱩᱜ ᱠᱟᱱᱟ 88,752 ᱵᱚᱨᱜᱚ ᱠᱤᱞᱳᱢᱤᱴᱟᱨ, ᱡᱟᱦᱟᱸ ᱜᱚᱴᱟ ᱵᱷᱟᱨᱚᱛᱵᱚᱨᱥᱚ ᱨᱮ 13 ᱥᱛᱷᱟᱱᱮ ᱚᱫᱷᱤᱠᱟᱨᱟ᱾ ᱱᱚᱣᱟ ᱨᱟᱡᱽᱡᱚ ᱨᱮᱫᱚ 23ᱴᱤ ᱡᱮᱞᱟ ᱦᱮᱱᱟᱜᱼᱟ᱾ ᱱᱚᱣᱟ ᱨᱟᱡᱽᱡᱚ ᱨᱮᱱᱟᱜ ᱯᱩᱨᱵᱚ ᱱᱟᱠᱷᱟ ᱨᱮ ᱵᱤᱦᱟᱨ, ᱡᱷᱟᱲᱠᱷᱚᱸᱰ, ᱩᱲᱤᱥᱥᱟ, ᱩᱛᱛᱚᱨ ᱱᱟᱠᱷᱟ ᱨᱮ ᱱᱮᱯᱟᱞ ᱫᱮᱥ, ᱵᱷᱩᱴᱟᱱ ᱫᱮᱥ, ᱥᱤᱠᱤᱢ, ᱯᱚᱪᱷᱤᱢ ᱱᱟᱠᱷᱟ ᱨᱮ ᱟᱥᱟᱢ ᱟᱨ ᱵᱟᱝᱞᱟᱫᱮᱥ ᱢᱮᱱᱟᱜᱼᱟ᱾ ᱫᱚᱠᱠᱷᱤᱱ ᱱᱟᱠᱷᱟ ᱨᱮᱫᱚ ᱵᱚᱝᱜᱳᱯᱚᱥᱟᱜᱚᱨ᱾ ᱯᱚᱪᱷᱤᱢ ᱵᱚᱝᱜᱚ ᱨᱟᱡᱽᱡᱚ ᱨᱮᱱᱟᱜ GDP ᱫᱚ ᱦᱩᱭᱩᱜ ᱠᱟᱱᱟ 15.18 ᱞᱚᱠᱠᱷᱚ ᱠᱳᱴᱤ ᱴᱟᱠᱟ᱾ ᱯᱚᱯᱩᱞᱮᱥᱚᱱ ᱫᱚ ᱦᱩᱭᱩᱜ ᱠᱟᱱᱟ 9,13,47,736᱾ ᱯᱚᱪᱷᱤᱢ ᱵᱚᱝᱜᱚ ᱨᱟᱡᱽᱡᱚ ᱨᱮᱱᱟᱜ ᱢᱟᱱᱟᱣ ᱵᱟᱛᱟᱣ ᱫᱷᱚᱨᱚᱢ ᱠᱚᱫᱚ ᱦᱩᱭᱩᱜ ᱠᱟᱱᱟ ᱦᱤᱱᱫᱩ 70.58%, ᱢᱩᱥᱞᱤᱢ 29.01%, ᱤᱥᱟᱭ 0.72%, ᱵᱳᱫᱽᱫᱷᱚ 0.31%, ᱡᱚᱭᱱᱚ 0.07%, ᱥᱤᱠᱷ 0.07%, 1.03% ᱟᱨᱚ ᱟᱭᱢᱟ ᱨᱚᱠᱚᱢ ᱫᱷᱚᱨᱚᱢ ᱨᱮᱱ ᱦᱚᱲ ᱢᱮᱱᱟᱜ ᱠᱚᱣᱟ᱾ ᱯᱚᱪᱷᱤᱢ ᱵᱚᱝᱜᱚ ᱨᱟᱡᱽᱡᱚ ᱨᱮ ᱨᱟᱥᱴᱨᱚ ᱵᱷᱟᱥᱟ ᱫᱚ ᱵᱟᱝᱞᱟ ᱠᱟᱱᱟ, ᱛᱟᱪᱷᱟᱲᱟ ᱟᱭᱢᱟ ᱨᱚᱠᱚᱢ ᱵᱷᱟᱥᱟ ᱛᱮᱠᱚ ᱨᱚᱲ ᱜᱮᱭᱟ᱾ ᱵᱟᱝᱞᱟ 85.55%, ᱦᱤᱱᱫᱤ 5.00%, ᱥᱟᱱᱛᱟᱞᱤ 2.66%, ᱩᱨᱫᱩ 1.82%, ᱱᱮᱯᱟᱞᱤ 1.27%, 3.70% ᱟᱨᱚ ᱟᱭᱢᱟ ᱨᱚᱠᱚᱢ ᱛᱮᱠᱚ ᱨᱚᱲ ᱜᱮᱭᱟ᱾ ᱯᱚᱪᱷᱤᱢ ᱵᱚᱝᱜᱚ ᱨᱟᱡᱽᱡᱚ ᱨᱮᱱᱟᱜ ᱚᱞᱚᱜ ᱯᱟᱲᱦᱟᱜ ᱦᱚᱲᱟᱜ ᱵᱟ ᱥᱤᱠᱷᱱᱟᱹᱛ ᱦᱚᱲᱟᱜ ᱦᱟᱨ ᱫᱚ ᱦᱩᱭᱩᱜ ᱠᱟᱱᱟ 92.08%᱾ ᱥᱮᱠᱥ ᱨᱮᱥᱤᱭᱳ ᱫᱚ ᱦᱩᱭᱩᱜ ᱠᱟᱱᱟ 987 ᱠᱩᱲᱤ ᱨᱮ 1000 ᱡᱚᱱ ᱠᱚᱲᱟ ᱢᱮᱱᱟᱜ ᱠᱚᱣᱟ᱾ ᱯᱚᱪᱷᱤᱢ ᱵᱚᱝᱜᱚ ᱨᱟᱡᱽᱡᱚ ᱨᱮ ᱢᱟᱱᱟᱣ ᱵᱟᱛᱟᱣ ᱯᱚᱨᱚᱵᱽ ᱠᱚᱫᱚ ᱦᱩᱭᱩᱜ ᱠᱟᱱᱟ ᱫᱩᱨᱜᱟ ᱯᱩᱡᱟᱹ, ᱠᱟᱹᱞᱤ ᱯᱩᱡᱟᱹ, ᱥᱚᱨᱚᱥᱚᱛᱤ ᱯᱩᱡᱟᱹ, ᱦᱳᱞᱤ, ᱡᱟᱢᱟᱭ ᱥᱚᱥᱴᱤ᱾ ᱯᱚᱪᱷᱤᱢ ᱵᱚᱝᱜᱚ ᱨᱟᱡᱽᱡᱚ ᱨᱮᱱᱟᱜ ᱡᱚᱢ ᱧᱩᱣᱟᱜ ᱫᱚ ᱦᱩᱭᱩᱜ ᱠᱟᱱᱟ ᱤᱞᱤᱥ ᱢᱟᱪᱷᱮᱨ ᱡᱷᱳᱞ, ᱞᱩᱪᱤ, ᱟᱞᱩᱨ ᱛᱚᱨᱠᱟᱨᱤ, ᱥᱩᱠᱛᱚ, ᱢᱚᱴᱚᱨ ᱵᱤᱨᱭᱟᱱᱤ, ᱠᱤᱢᱟ, ᱨᱚᱥᱚᱜᱳᱞᱞᱟ, ᱫᱚᱭ ᱯᱚᱲᱟ, ᱠᱟᱛᱷᱤ, ᱡᱷᱟᱞᱢᱩᱲᱤ, ᱪᱚᱢᱪᱚᱢ, ᱠᱚᱥᱟ ᱢᱟᱝᱥᱚ, ᱨᱚᱥᱢᱚᱞᱟᱭ, ᱟᱨᱚ ᱟᱭᱢᱟ ᱨᱚᱠᱚᱢ ᱡᱚᱢᱟᱜ ᱦᱮᱱᱟᱜᱼᱟ᱾ ᱯᱚᱪᱷᱤᱢ ᱵᱚᱝᱜᱚ ᱨᱟᱡᱽᱡᱚ ᱨᱮᱱᱟᱜ ᱞᱟᱹᱴᱩ ᱞᱟᱹᱴᱩ ᱱᱚᱜᱚᱨ ᱠᱚᱫᱚ ᱦᱩᱭᱩᱜ ᱠᱟᱱᱟ ᱠᱳᱞᱠᱟᱛᱟ, ᱟᱥᱟᱱᱥᱳᱞ, ᱥᱤᱞᱤᱜᱩᱲᱤ, ᱫᱩᱨᱜᱟᱯᱩᱨ, ᱵᱚᱦᱚᱨᱚᱢᱯᱩᱨ, ᱤᱞᱤᱥ ᱵᱟᱡᱟᱨ, ᱵᱚᱨᱫᱷᱚᱢᱟᱱ, ᱦᱟᱣᱲᱟ, ᱠᱷᱚᱲᱚᱜᱽᱯᱩᱨ, ᱥᱟᱱᱛᱤᱯᱩᱨ᱾ ᱫᱟᱬᱟ ᱵᱟᱲᱟᱭ ᱡᱟᱭᱜᱟ ᱠᱚᱫᱚ ᱦᱩᱭᱩᱜ ᱠᱟᱱᱟ ᱦᱟᱣᱲᱟ ᱵᱨᱤᱡᱽ, ᱵᱷᱤᱠᱴᱳᱨᱤᱭᱟ ᱢᱮᱢᱳᱨᱤᱭᱟᱞ ᱦᱚᱞ, ᱟᱞᱤᱯᱩᱨ ᱪᱤᱲᱤᱭᱟᱠᱷᱟᱱᱟ, ᱫᱟᱨᱡᱤᱞᱤᱝ, ᱠᱚᱞᱤᱝᱯᱚᱝ, ᱥᱩᱱᱫᱚᱨᱵᱚᱱ, ᱵᱤᱥᱱᱩᱯᱩᱨ, ᱚᱡᱳᱫᱽᱫᱷᱟ ᱵᱩᱨᱩ, ᱥᱟᱱᱛᱤᱱᱤᱠᱮᱛᱚᱱ, ᱰᱩᱣᱟᱨᱥ, ᱡᱚᱞᱫᱟᱯᱟᱲᱟ ᱱᱮᱥᱱᱟᱞ ᱯᱟᱨᱠ, ᱵᱮᱞᱩᱨ ᱢᱟᱴᱷ, ᱫᱤᱜᱷᱟ᱾ ᱯᱚᱪᱷᱤᱢ ᱵᱚᱝᱜᱚ ᱨᱟᱡᱽᱡᱚ ᱨᱮᱱ ᱢᱚᱦᱟᱱ ᱦᱚᱲ ᱠᱚᱫᱚ ᱠᱚ ᱦᱩᱭᱩᱜ ᱠᱟᱱᱟ ᱨᱚᱵᱤᱱᱫᱨᱚᱱᱟᱛᱷ ᱴᱷᱟᱠᱩᱨ, ᱡᱟᱦᱟᱸᱭ ᱫᱚ ᱡᱟᱛᱤᱭᱚ ᱥᱚᱝᱜᱤᱛ ᱮ ᱚᱞ ᱠᱟᱫ ᱡᱚᱱᱚᱜᱚᱱᱚ, ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱡᱟᱦᱟᱸᱭ ᱫᱚ ᱵᱚᱱᱫᱮ ᱢᱟᱛᱚᱨᱚᱢ ᱥᱮᱨᱮᱧ ᱮ ᱚᱞ ᱠᱟᱫ, ᱱᱮᱛᱟᱡᱤ ᱥᱩᱵᱷᱟᱥ ᱪᱚᱱᱫᱨᱚ ᱵᱚᱥᱩ, ᱨᱟᱡᱟ ᱨᱟᱢ ᱢᱳᱦᱚᱱ ᱨᱟᱭ, ᱠᱷᱩᱫᱤᱨᱟᱢ ᱵᱚᱥᱩ, ᱚᱨᱤᱡᱤᱛ ᱥᱤᱝ, ᱥᱤᱝᱜᱟᱨ, ᱢᱤᱴᱷᱩᱱ ᱪᱚᱠᱨᱚᱵᱚᱨᱛᱤ, ᱮᱠᱴᱟᱨ, ᱥᱭᱟᱢ ᱥᱩᱱᱫᱚᱨ ᱵᱟᱥᱠᱤ, ᱥᱟᱱᱛᱟᱞᱤ ᱨᱟᱭᱴᱟᱨ, ᱥᱟᱭᱞᱮᱱ ᱴᱩᱰᱩ, ᱤᱱᱴᱟᱨᱱᱮᱥᱱᱟᱞ ᱨᱟᱜᱽᱵᱤ ᱯᱞᱮᱭᱟᱨ, ᱵᱤᱵᱮᱠᱟᱱᱚᱱᱫᱚ, ᱟᱨ ᱟᱭᱢᱟ ᱢᱚᱦᱟᱱ ᱢᱚᱦᱟᱱ ᱦᱚᱲ ᱦᱮᱱᱟᱜ ᱠᱚᱣᱟ᱾ ᱯᱚᱪᱷᱤᱢ ᱵᱟᱝᱜᱟ ᱨᱮᱱ ᱦᱚᱲ ᱚᱞᱚᱜ ᱯᱟᱲᱦᱟᱜ ᱟᱹᱰᱤ ᱟᱸᱴ ᱠᱚ ᱠᱩᱥᱤᱭᱟᱜᱼᱟ᱾ ᱚᱱᱟ ᱛᱚᱨᱚᱝ ᱵᱷᱟᱨᱚᱛ ᱨᱮᱱᱟᱜ ᱡᱚᱛᱚ ᱠᱷᱚᱱ ᱞᱟᱹᱴᱩ ᱞᱟᱭᱵᱨᱮᱨᱤ, ᱱᱮᱥᱱᱟᱞ ᱞᱟᱭᱵᱨᱮᱨᱤ, ᱠᱳᱞᱠᱟᱛᱟ ᱨᱮ ᱢᱮᱱᱟᱜᱼᱟ᱾ ᱵᱷᱟᱨᱚᱛ ᱨᱮᱱᱟᱜ ᱡᱚᱛᱚ ᱠᱷᱚᱱ ᱞᱟᱹᱴᱩ ᱯᱷᱩᱴᱵᱚᱞ ᱥᱴᱮᱰᱤᱭᱟᱢ, ᱚᱱᱟ ᱦᱚᱸ ᱠᱳᱞᱠᱟᱛᱟ ᱨᱮᱜᱮ ᱢᱮᱱᱟᱜᱼᱟ᱾ ᱞᱟᱭᱤᱠ ᱯᱮ, ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱫᱟᱵᱟᱣ ᱠᱟᱜ ᱯᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ᱾